ᱛᱚ ᱡᱚᱛᱚ ᱠᱚ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱱᱟᱯᱟᱭ ᱜᱮᱭᱟ᱾ ᱛᱚ ᱛᱤᱦᱤᱧ ᱫᱚ ᱠᱟᱱ ᱛᱟᱵᱚᱱᱟ 7 ᱰᱮᱡᱽ ᱡᱳᱜᱤᱝ ᱪᱮᱞᱮᱧᱡᱽ ᱨᱮᱭᱟᱜ ᱰᱮ 4᱾ ᱨᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱯᱷᱟᱭᱱᱟᱞᱤ ᱯᱷᱤᱞᱰ ᱤᱧ ᱦᱮᱡ ᱛᱤᱭᱳᱜ ᱠᱮᱫᱟ᱾ ᱟᱨ ᱛᱤᱦᱤᱧᱟᱜ ᱴᱟᱨᱜᱮᱴ ᱫᱚ ᱠᱟᱱᱟ ᱡᱮ, ᱟᱨ ᱛᱤᱦᱤᱧ ᱫᱚ ᱛᱤᱱᱟᱹᱜ ᱫᱷᱟᱹᱵᱤᱡ ᱤᱧ ᱫᱟᱹᱲᱟ ᱚᱱᱟ ᱫᱚ ᱵᱟᱹᱧ ᱞᱟᱹᱭ ᱟᱯᱮᱭᱟ᱾ ᱛᱤᱦᱤᱧ ᱫᱚᱧ ᱞᱟᱹᱭ ᱟᱯᱮᱭᱟ ᱡᱮ 1 ᱠᱤᱞᱳᱢᱤᱴᱟᱨ ᱟᱫᱷᱟ ᱫᱟᱹᱲ ᱞᱟᱹᱜᱤᱫ ᱛᱤᱱᱟᱹᱜ ᱢᱤᱱᱤᱴ ᱞᱟᱜᱟᱣᱟᱹᱧ ᱠᱟᱱᱟ, ᱛᱤᱦᱤᱧ ᱫᱚ ᱚᱱᱟᱧ ᱫᱮᱠᱷᱟᱣ ᱟᱯᱮᱭᱟ᱾ ᱟᱨ ᱛᱤᱦᱤᱧ ᱫᱚ ᱠᱷᱟᱹᱞᱤ 1 ᱠᱤᱞᱳᱢᱤᱴᱟᱨ ᱟᱫᱷᱟ ᱜᱮᱵᱚᱱ ᱫᱟᱹᱲᱟ, 1500 metre. A few moments later. ᱛᱚ ᱜᱟᱛᱮ ᱠᱚ, ᱯᱷᱟᱭᱱᱟᱞᱤ 1 ᱠᱤᱞᱳᱢᱤᱴᱟᱨ ᱟᱫᱷᱟᱧ ᱫᱟᱹᱲ ᱠᱮᱫᱟ ᱟᱨ ᱴᱟᱭᱤᱢ ᱞᱟᱜᱟᱣ ᱫᱤᱧᱟ 9 ᱢᱤᱱᱤᱴ᱾ ᱟᱫᱚ ᱤᱧ ᱫᱚ ᱛᱷᱚᱲᱟ ᱜᱟᱱ ᱵᱚᱱ ᱨᱮᱥᱟ ᱟᱨ ᱵᱟᱠᱷᱟᱡ ᱵᱚᱱ ᱨᱮᱥ ᱤᱱ ᱯᱤᱥᱚᱜᱼᱟ᱾ ᱱᱚᱣᱟ ᱫᱚ ᱠᱟᱱᱟ ᱯᱷᱤᱞᱰ, ᱟᱫᱚ ᱱᱚᱰᱮ ᱫᱩᱲᱩᱵ ᱡᱟᱭᱜᱟ ᱵᱟᱹᱱᱩᱜ ᱛᱮ ᱱᱚᱰᱮᱧ ᱦᱤᱡᱩᱜ ᱠᱟᱱᱟ᱾ ᱱᱚᱣᱟ ᱫᱚ ᱠᱟᱱᱟ ᱥᱠᱩᱞ ᱚᱲᱟᱜ, ᱥᱚᱨᱠᱟᱨᱤ ᱥᱠᱩᱞ᱾ ᱛᱚ ᱜᱟᱛᱮ ᱠᱚ, ᱯᱷᱟᱭᱱᱟᱞᱤ ᱱᱤᱛᱚᱜ ᱞᱤᱧ ᱡᱳᱜᱤᱝ ᱵᱷᱟᱜᱟᱣᱱᱟ ᱟᱨ ᱞᱤᱧ ᱪᱟᱞᱟᱜ ᱠᱟᱱᱟ ᱤᱧ ᱫᱚ ᱚᱲᱟᱜ᱾ ᱟᱨ ᱥᱠᱩᱞ ᱚᱲᱟᱜ ᱨᱮᱞᱤᱧ ᱡᱳᱜᱤᱝ ᱮᱱᱟ, ᱪᱮᱫᱟᱜ ᱡᱮ ᱱᱚᱰᱮ ᱫᱩᱲᱩᱵ ᱵᱟᱲᱟᱭ ᱯᱷᱮᱱ ᱠᱚᱨᱮ ᱛᱟᱨᱟᱜᱼᱟ᱾ ᱟᱨ ᱚᱱᱟ ᱵᱚᱥᱛᱟ ᱱᱤᱛ ᱦᱚᱸ ᱢᱟᱱᱮ ᱢᱮᱱᱟᱜ ᱜᱮ ᱛᱟᱵᱚᱱᱟ᱾ ᱚᱸᱰᱮ ᱧᱮᱞ ᱢᱮ᱾ ᱦᱟᱱᱟ ᱵᱚᱥᱛᱟ ᱢᱟᱱᱮ ᱞᱟᱦᱟ ᱛᱮᱱᱟᱜ ᱵᱚᱥᱛᱟ᱾ ᱟᱹᱜᱩᱣᱟ? ᱦᱮᱸ, ᱢᱮᱱᱟᱜ ᱜᱮᱭᱟ ᱚᱱᱟ᱾ ᱚᱠᱟᱨᱮ ᱴᱷᱮᱡ? ᱦᱮᱸ, ᱦᱟᱸᱰᱮ ᱦᱟᱱᱟ ᱤᱭᱟᱹ ᱥᱮᱫ, ᱴᱩᱴᱤ ᱥᱮᱫ᱾ ᱚᱸᱰᱮ ᱵᱚᱱ ᱫᱚᱦᱚᱭ ᱞᱟᱹᱜᱤᱫ, ᱚᱸᱰᱮ ᱜᱮ ᱦᱮᱱᱟᱜᱼᱟ᱾ ᱛᱚ ᱜᱟᱛᱮ ᱠᱚ, ᱟᱹᱰᱤ ᱫᱤᱱ ᱨᱮ ᱢᱤᱫᱴᱮᱱ ᱵᱚᱥᱛᱟ ᱞᱮ ᱟᱹᱜᱩ ᱞᱮᱫᱟ, ᱢᱟᱱᱮ ᱫᱩᱲᱩᱵ ᱵᱟᱲᱟᱭ ᱞᱟᱹᱜᱤᱫ, ᱪᱮᱫ ᱞᱮᱠᱟ ᱠᱟᱨᱯᱮᱴ ᱞᱮᱠᱟ ᱢᱟᱱᱮ᱾ ᱟᱫᱚ ᱚᱱᱟ ᱱᱤᱛ ᱦᱚᱸ ᱢᱮᱱᱟᱜ ᱜᱮᱭᱟ, ᱚᱠᱚᱭ ᱦᱚᱸ ᱵᱟᱠᱚ ᱤᱫᱤ ᱠᱟᱫᱟ᱾ ᱛᱚ ᱜᱟᱛᱮ ᱠᱚ, ᱱᱤᱛᱚᱜ ᱫᱟᱹᱛᱟᱹᱱᱤ ᱞᱤᱧ ᱯᱮᱴᱮᱡᱟ᱾ ᱵᱨᱟᱥ ᱤᱧ ᱠᱤᱨᱤᱧ ᱠᱮᱫᱟ᱾ ᱵᱨᱟᱥ ᱤᱧ ᱠᱤᱨᱤᱧ ᱠᱮᱫᱟ᱾ ᱛᱚ ᱜᱟᱛᱮ ᱠᱚ, ᱯᱷᱟᱭᱱᱟᱞᱤ ᱫᱟᱹᱛᱟᱹᱱᱤᱧ ᱯᱮᱴᱮᱡ ᱠᱮᱫᱟ᱾ ᱟᱨ ᱚᱱᱠᱟ ᱫᱚ ᱵᱟᱝ ᱠᱟᱱᱟ ᱡᱮ ᱤᱧᱟᱹᱜ ᱵᱨᱟᱥ ᱵᱟᱹᱱᱩᱜ ᱛᱤᱧᱟᱹ, ᱵᱨᱟᱥ ᱢᱮᱱᱟᱜ ᱛᱤᱧ ᱜᱮᱭᱟ᱾ ᱟᱫᱚ ᱱᱤᱛᱚᱜ ᱱᱚᱣᱟ ᱫᱚ ᱢᱟᱱᱮ ᱫᱟᱹᱛᱟᱹᱱᱤ ᱦᱩᱭᱩᱜᱼᱟ ᱟᱨ ᱟᱞᱟᱝ ᱦᱟᱛᱟᱣ ᱨᱮᱦᱚᱸ ᱢᱟᱱᱮ ᱦᱩᱭᱩᱜᱼᱟ, ᱵᱟᱨᱭᱟ ᱠᱟᱹᱢᱤ ᱦᱩᱭᱩᱜᱼᱟ᱾ ᱚᱱᱟᱛᱮ ᱱᱚᱣᱟᱧ ᱯᱮᱴᱮᱡ ᱠᱮᱫᱟ᱾ ᱟᱨ ᱧᱮᱞ ᱯᱮ ᱦᱟᱱᱛᱮ ᱨᱮᱫᱚ ᱠᱚ ᱥᱤᱭᱮᱫᱟ, ᱦᱟᱱᱟ ᱧᱮᱞ ᱯᱮ᱾ ᱟᱨ ᱱᱚᱛᱮ ᱠᱟᱱᱟ ᱤᱛᱟᱹ ᱯᱟᱴᱟ᱾ ᱟᱨ ᱟᱹᱞᱤᱧ ᱫᱚᱞᱤᱧ ᱪᱟᱞᱟᱜ ᱠᱟᱱᱟ᱾ ᱨᱚᱧᱡᱤᱛ ᱵᱷᱟᱭ ᱛᱟᱹᱞᱤᱧ᱾ ᱛᱮᱦᱮᱧ ᱫᱚ ᱨᱟᱦᱩᱞ ᱵᱷᱟᱭ ᱫᱚ ᱵᱟᱭ ᱦᱮᱡ ᱞᱮᱱᱟ᱾ ᱠᱟᱰᱟ ᱦᱮᱸ᱾ ᱠᱟᱴᱟ ᱵᱚᱞᱮ ᱦᱟᱹᱥᱩᱭᱮᱫᱮ ᱠᱟᱱᱟ, ᱵᱚᱞ ᱠᱷᱮᱞᱟ ᱦᱚᱲ ᱫᱷᱟᱨᱮ, ᱵᱚᱞ ᱠᱷᱮᱞᱟ ᱛᱮ ᱡᱟᱹᱱᱤᱡ᱾ ᱛᱚ ᱜᱟᱛᱮ ᱠᱚ, ᱤᱧ ᱫᱚ ᱯᱷᱤᱞᱢ ᱨᱮᱱᱟᱜ ᱨᱤᱵᱷᱤᱭᱩᱧ ᱞᱟᱹᱭ ᱟᱯᱮᱭᱟ᱾ ᱦᱚᱞᱟ ᱢᱤᱫᱴᱮᱡ ᱯᱷᱤᱞᱢ ᱤᱧ ᱧᱮᱞ ᱠᱮᱫᱟ, ᱯᱷᱤᱞᱢ ᱨᱮᱱᱟᱜ ᱧᱩᱛᱩᱢ ᱫᱚ ᱠᱟᱱᱟ ᱠᱨᱮᱡᱤ ᱥᱴᱩᱯᱤᱰ ᱞᱟᱵᱷ᱾ ᱟᱹᱰᱤ ᱢᱚᱡᱟ ᱯᱷᱤᱞᱢ ᱠᱟᱱᱟ, ᱦᱚᱞᱤᱣᱩᱰ ᱯᱷᱤᱞᱢ ᱠᱟᱱᱟ᱾ ᱚᱸᱰᱮ ᱫᱚ ᱵᱟᱨᱭᱟ ᱢᱮᱱ ᱠᱮᱨᱮᱠᱴᱟᱨ ᱦᱮᱱᱟᱜ ᱠᱤᱱᱟ᱾ ᱢᱤᱫᱴᱮᱡ ᱫᱚ ᱟᱹᱰᱤ ᱵᱳᱨᱤᱝ ᱜᱮᱭᱟ, ᱠᱤᱪᱨᱤᱡ ᱦᱚᱸ ᱟᱹᱰᱤ ᱵᱳᱨᱤᱝ ᱦᱚᱨᱚᱜᱟ, ᱢᱟᱱᱮ ᱤᱱᱟᱹᱜ ᱵᱟᱭ ᱥᱴᱟᱭᱤᱞ ᱵᱟᱲᱟᱜᱼᱟ᱾ ᱩᱱᱤ ᱨᱮᱱ ᱫᱚ ᱵᱟᱨᱭᱟ ᱯᱮᱭᱟ ᱜᱤᱫᱽᱨᱟᱹ ᱠᱚ ᱛᱟᱦᱮᱱ ᱛᱟᱭᱟ᱾ ᱟᱨ ᱠᱤᱱᱛᱩ ᱛᱟᱭᱚᱢ ᱛᱮ ᱩᱱᱤᱭᱟᱜ ᱰᱤᱵᱷᱳᱨᱥ ᱦᱩᱭᱩᱜ ᱛᱟᱭᱟ᱾ मुझे डिवोर्स चाहिए। Brown chocolate. अब चुप हो जाओ। दुनिया में सिर्फ एक ही इंसान है जिससे मैं नफरत करती हूँ और वो हो तुम। पर सच ये है कि इससे हमारे रिलेशनशिप की प्रॉब्लम समझ में आती है कि मैंने ऐसा क्यों किया। Oh my God, ये क्या कर रहे हो तुम? Oh my God, क्या? ᱟᱨ ᱢᱤᱫᱴᱮᱡ ᱠᱮᱨᱮᱠᱴᱟᱨ ᱫᱚ ᱦᱮᱱᱟᱭᱟ ᱡᱮ ᱩᱱᱤ ᱫᱚ ᱟᱹᱰᱤ ᱤᱱᱴᱟᱨᱮᱥᱴᱤᱝ ᱜᱮᱭᱟ᱾ ᱩᱱᱤ ᱫᱚ ᱢᱟᱱᱮ ᱡᱟᱦᱟᱸᱭ ᱠᱩᱲᱤ ᱜᱮ ᱯᱟᱴᱟᱣ ᱫᱟᱲᱮᱭᱟᱠᱚᱣᱟᱭ᱾ ᱟᱨ ᱚᱸᱰᱮ ᱯᱟᱴᱟᱣ ᱠᱚᱣᱟᱭ, ᱚᱱᱟ ᱯᱷᱤᱞᱢ ᱨᱮ ᱧᱮᱞ ᱯᱮ ᱦᱟᱸᱜ᱾ ᱛᱟᱭᱚᱢ ᱛᱮ ᱩᱱᱤ ᱚᱠᱚᱭᱴᱟᱜ ᱤᱱᱴᱟᱨᱮᱥᱴᱤᱝ ᱜᱮ, ᱩᱱᱤ ᱫᱚ ᱦᱟᱱᱮ ᱵᱳᱨᱤᱝ ᱠᱚᱲᱟ, ᱢᱟᱱᱮ ᱠᱩᱲᱤ ᱯᱟᱴᱟᱣ ᱪᱮᱫ ᱟᱭᱟ᱾ ᱥᱴᱳᱨᱤ ᱫᱚ ᱱᱤᱭᱟᱹ ᱛᱮᱫ ᱫᱚ ᱵᱟᱝ ᱠᱟᱱᱟ, ᱥᱴᱳᱨᱤ ᱫᱚ ᱢᱟᱱᱮ ᱟᱹᱰᱤ ᱡᱤᱞᱤᱧ ᱧᱚᱜ ᱜᱮᱭᱟ ᱟᱨ ᱟᱹᱰᱤ ᱢᱚᱡᱟ ᱜᱮᱭᱟ, ᱧᱮᱞ ᱯᱮ ᱦᱟᱸᱜ᱾ ᱟᱹᱰᱤ ᱢᱚᱡᱟ ᱯᱷᱤᱞᱢ ᱠᱟᱱᱟ᱾ ᱯᱷᱤᱞᱢ ᱨᱮᱱᱟᱜ ᱧᱩᱛᱩᱢ ᱫᱚ ᱠᱟᱱᱟ ᱠᱨᱮᱡᱤ ᱥᱴᱩᱯᱤᱰ ᱞᱟᱵᱷ᱾ लेकिन फिर भी क्यूट लगता है। ओह, चीटिंग मत करो, मेरी आंखें हैं, मेरी आंखें हैं। कैल, हमने काफी बुरा वक्त गुजारा। अच्छा, पर कैसे? ᱟᱨ ᱜᱟᱛᱮ ᱠᱚ, ᱱᱤᱭᱟᱹ ᱰᱟᱦᱟᱨ ᱫᱚ ᱟᱹᱞᱤᱧ ᱢᱚᱛᱚ ᱫᱚ ᱵᱟᱹᱱᱩᱜ ᱞᱤᱧᱟ, ᱛᱟᱭᱱᱚᱢ ᱥᱮᱫ ᱦᱚᱸ ᱦᱚᱲ ᱠᱚ ᱡᱳᱜᱤᱝᱚᱜ ᱠᱟᱱᱟ, ᱯᱮ ᱦᱚᱲ ᱢᱮᱱᱟᱜ ᱠᱚᱣᱟ᱾ ᱟᱨ ᱚᱱᱟ ᱠᱷᱚᱱ ᱞᱟᱦᱟ ᱥᱮᱫ ᱨᱮᱦᱚᱸ ᱢᱮᱱᱟᱜ ᱠᱚᱣᱟ, ᱵᱟᱨᱭᱟ ᱯᱮᱭᱟ ᱠᱚ ᱛᱤᱸᱜᱩ ᱵᱟᱲᱟ ᱠᱟᱱᱟ ᱰᱟᱦᱟᱨ ᱠᱚᱨᱮ᱾ ᱩᱱᱠᱩ ᱦᱚᱸ ᱢᱟᱱᱮ ᱥᱮᱛᱟᱜ ᱨᱮᱠᱚ ᱩᱰᱩᱠᱚᱜ ᱠᱟᱱᱟ᱾ ᱟᱨ ᱢᱟᱱᱮ ᱥᱮᱛᱟᱜ ᱨᱮᱢ ᱩᱰᱩᱠ ᱞᱮᱱᱠᱷᱟᱡ ᱚᱠᱚᱭ ᱠᱚ ᱵᱟᱠᱚ ᱩᱰᱩᱠᱚᱜ, ᱩᱱᱠᱩ ᱠᱷᱚᱱ ᱟᱢᱟᱜ ᱫᱩᱱᱤᱭᱟᱹ ᱛᱷᱚᱲᱟ ᱜᱟᱱ ᱞᱟᱹᱴᱩ ᱧᱚᱜ ᱦᱩᱭᱩᱜᱼᱟ᱾ ᱪᱮᱫᱟᱜ ᱡᱮ ᱩᱱᱠᱩ ᱠᱷᱚᱱ 2-3 ᱜᱷᱚᱱᱴᱟ ᱢᱟᱱᱮ ᱟᱢ ᱮᱠᱥᱴᱨᱟ ᱛᱮᱢ ᱧᱟᱢ ᱮᱫᱟ ᱥᱮᱛᱟᱜ ᱨᱮ, ᱦᱮᱸ ᱥᱮ ᱵᱟᱝ? ᱡᱟᱹᱥᱛᱤ ᱫᱚ ᱢᱟᱱᱮᱢ ᱧᱟᱢ ᱮᱫᱟ᱾ ᱟᱨ ᱤᱧ ᱞᱟᱹᱭᱟᱫ ᱯᱮ ᱛᱟᱦᱮᱱᱟ ᱡᱮ ᱡᱳᱜᱤᱝ ᱞᱮᱠᱷᱟᱡ ᱯᱩᱨᱟ ᱯᱷᱤᱴ ᱜᱮᱢ ᱛᱟᱦᱮᱱᱟ, ᱡᱟᱝ ᱠᱚ ᱠᱮᱴᱮᱡᱚᱜ ᱛᱟᱢᱟ, ᱡᱤᱞ ᱠᱚ ᱢᱟᱱᱮ ᱯᱩᱨᱟ ᱠᱮᱴᱮᱡᱚᱜ ᱛᱟᱢᱟ, ᱚᱠᱟ ᱞᱤᱧ ᱞᱟᱹᱭᱟᱫ ᱯᱮ ᱛᱟᱦᱮᱱᱟ᱾ ᱦᱮᱸ, ᱛᱟᱦᱚᱞᱮ ᱯᱩᱨᱟᱹ ᱛᱟᱜᱽᱲᱟᱢ ᱛᱟᱦᱮᱱᱟ, ᱛᱟᱦᱚᱞᱮ ᱵᱟᱨ ᱯᱮ ᱦᱚᱲ ᱫᱚ ᱟᱨᱟᱢ ᱥᱮᱢ ᱫᱟᱞ ᱫᱟᱲᱮ ᱟᱠᱚᱣᱟ ᱛᱚ᱾ ᱟᱹᱰᱤ ᱵᱟᱹᱲᱛᱤ ᱞᱟᱹᱭ ᱟᱯᱮ ᱠᱟᱱᱟ, ᱵᱟᱲᱟᱭ ᱫᱚ ᱟᱞᱚᱯᱮ ᱛᱮᱭᱟᱨᱚᱜᱼᱟ᱾ ᱛᱚ ᱟᱨ ᱜᱟᱛᱮ ᱠᱚ, ᱢᱤᱫᱴᱮᱡ ᱠᱟᱛᱷᱟᱧ ᱫᱤᱥᱟᱹ ᱠᱮᱫᱟ ᱡᱮ ᱰᱮ 2 ᱵᱞᱚᱜ ᱨᱤᱧ ᱞᱟᱹᱭᱟᱫ ᱯᱮ ᱛᱟᱦᱮᱱᱟ ᱡᱮ ᱤᱧ ᱪᱮᱫᱟᱜ ᱩᱵ ᱤᱧ ᱫᱚᱦᱚ ᱠᱟᱫᱟ, ᱚᱱᱟ ᱨᱮᱱᱟᱜ ᱠᱟᱨᱚᱱ ᱤᱧ ᱞᱟᱹᱭ ᱯᱮᱭᱟ᱾ ᱤᱧᱟᱹᱜ ᱩᱵ ᱤᱧ ᱧᱮᱞ ᱫᱟᱲᱮᱭᱟᱜ ᱠᱟᱱᱟ, ᱟᱭᱢᱟ ᱰᱷᱮᱨᱤᱧ ᱫᱚᱦᱚ ᱠᱟᱫᱟ ᱟᱨᱤᱧ ᱫᱚᱦᱚᱭ ᱞᱟᱹᱜᱤᱫ᱾ ᱪᱮᱫᱟᱜ ᱡᱮ ᱤᱧᱟᱹᱜ ᱵᱟᱨᱭᱟ ᱥᱚᱠ ᱛᱟᱦᱮᱸ ᱠᱟᱱ ᱛᱤᱧᱟᱹ᱾ ᱢᱤᱫᱴᱮᱡ ᱥᱚᱠ ᱫᱚ ᱡᱮ ᱥᱤᱠᱥ ᱯᱮᱠ ᱤᱧ ᱵᱮᱱᱟᱣᱟ, ᱚᱱᱟ ᱥᱚᱠ ᱢᱟ ᱛᱷᱚᱲᱟ ᱦᱟᱨᱚᱱ ᱧᱚᱜ ᱜᱮᱭᱟ᱾ ᱟᱨ ᱥᱮᱠᱮᱱᱰ ᱥᱚᱠ ᱛᱟᱦᱮᱸ ᱠᱟᱱ ᱛᱤᱧᱟᱹ ᱡᱮ ᱩᱵ ᱤᱧ ᱫᱚᱦᱚᱭᱟ᱾ ᱟᱫᱚ ᱩᱵ ᱢᱟ ᱛᱷᱚᱲᱟ ᱦᱟᱨᱟᱜ ᱠᱟᱱ ᱛᱤᱧᱟᱹ, ᱠᱤᱱᱛᱩ ᱥᱤᱠᱥ ᱯᱮᱠ ᱵᱟᱝ ᱦᱩᱭᱩᱜ ᱠᱟᱱ ᱛᱤᱧᱟᱹ᱾ ᱟᱫᱚ ᱢᱟᱱᱮ ᱚᱱᱟ ᱞᱟᱹᱜᱤᱫ ᱜᱤᱧ ᱴᱨᱟᱭ ᱮᱫᱟ᱾